ᱡᱚᱦᱟᱨ ᱜᱮ ᱥᱟᱱᱟᱢ ᱠᱚ, ᱤᱧ ᱜᱮ ᱱᱟᱦᱟᱜ ᱪᱚᱱᱫᱨᱚ ᱥᱮᱠᱷᱚᱨ ᱦᱟᱸᱥᱫᱟ᱾ ᱛᱮᱦᱮᱧᱟᱜ ᱵᱷᱤᱰᱤᱭᱳ ᱨᱮ ᱡᱚᱛᱚ ᱦᱚᱲ ᱠᱚᱜᱮ ᱣᱮᱞᱠᱚᱢ᱾ ᱟᱨ ᱛᱮᱦᱮᱧ ᱫᱚ ᱱᱟᱦᱟᱜ ᱰᱟᱭᱨᱮᱠᱴ ᱨᱟᱡᱽᱱᱤᱛᱤ ᱩᱯᱚᱨ ᱨᱮ ᱱᱟᱦᱟᱜ ᱵᱚ ᱠᱟᱛᱷᱟ ᱵᱟᱨᱛᱟᱜᱼᱟ᱾ ᱛᱚ ᱢᱟᱲᱟᱝ ᱱᱟᱦᱟᱜ ᱵᱤᱦᱟᱨ ᱨᱮ ᱥᱚᱨᱠᱟᱨ ᱠᱤᱱ ᱛᱟᱦᱮᱸ ᱞᱮᱱᱟ ᱞᱟᱞᱩ, ᱟᱨ ᱱᱤᱛᱚᱜ ᱱᱟᱦᱟᱜ ᱟᱵᱚ ᱳᱰᱤᱥᱟ ᱨᱮ ᱟᱹᱰᱤ ᱢᱟᱨᱟᱝ ᱯᱨᱚᱵᱞᱮᱢ ᱠᱟᱱᱟ ᱟᱹᱞᱩ᱾ ᱛᱚ ᱟᱹᱞᱩ ᱧᱮᱞ ᱯᱮ, ᱨᱟᱯᱟᱜ ᱠᱟᱛᱮ ᱵᱚ ᱡᱚᱢᱮᱜᱼᱟ, ᱛᱤᱠᱤ ᱠᱟᱛᱮ ᱵᱚ ᱡᱚᱢᱮᱜᱼᱟ, ᱩᱛᱩ ᱠᱟᱛᱮ ᱵᱚ ᱡᱚᱢᱮᱜᱼᱟ᱾ ᱛᱚ ᱱᱤᱛᱚᱜ ᱟᱵᱚ ᱳᱰᱤᱥᱟ ᱨᱮ ᱟᱹᱞᱩ ᱵᱟᱹᱱᱩᱜᱼᱟ᱾ ᱳᱰᱤᱥᱟ ᱡᱟᱦᱟᱸ ᱪᱤ ᱵᱟᱦᱟᱨ ᱨᱟᱡᱽᱡᱚ ᱠᱷᱚᱱ ᱦᱤᱡᱩᱜ ᱠᱟᱱᱟ, ᱳᱭᱮᱥᱴ ᱵᱮᱝᱜᱚᱞ ᱠᱷᱚᱱ ᱦᱤᱡᱩᱜ ᱠᱟᱱᱟ, ᱮᱸᱰᱮ ᱠᱷᱚᱱ ᱛᱮ ᱟᱵᱚ ᱟᱹᱞᱩ ᱡᱚᱢ ᱵᱚ ᱧᱟᱢᱮᱜᱼᱟ᱾ ᱛᱚ ᱱᱚᱣᱟ ᱟᱹᱞᱩ ᱞᱟᱹᱜᱤᱫ ᱫᱚ ᱱᱟᱦᱟᱜ ᱢᱟᱲᱟᱝ ᱥᱚᱨᱠᱟᱨ ᱜᱮ ᱱᱟᱦᱟᱜ ᱫᱟᱭ ᱞᱤᱧ ᱮᱢᱟ ᱠᱤᱱ ᱠᱟᱱᱟ, ᱡᱟᱦᱟᱸᱭ ᱪᱤ ᱱᱚᱵᱤᱱ ᱥᱟᱨ ᱛᱟᱹᱠᱤᱱ 24 ᱵᱚᱨᱥᱚ ᱠᱤᱱ ᱥᱟᱥᱚᱱ ᱠᱮᱜᱼᱟ᱾ ᱡᱩᱫᱤ ᱩᱱ ᱴᱟᱭᱤᱢ ᱨᱮ ᱦᱮᱱᱟᱝ ᱥᱤᱛᱚᱲ ᱵᱷᱚᱸᱰᱟᱨ ᱠᱤᱱ ᱵᱮᱱᱟᱣ ᱠᱟᱫᱟ ᱦᱮᱱᱟᱝ, ᱪᱟᱹᱥᱤ ᱠᱚ ᱞᱟᱹᱜᱤᱫ ᱛᱮ ᱫᱟᱜ ᱮᱱᱟ, ᱥᱟᱨᱚ ᱮᱱᱟ, ᱪᱤ ᱡᱟᱝ ᱮᱱ, ᱡᱚᱛᱚ ᱞᱮᱠᱟᱱ ᱥᱩᱵᱤᱫᱷᱟ ᱠᱟᱜ ᱠᱟᱱᱟ, ᱱᱤᱛᱚᱜ ᱱᱚᱝᱠᱟ ᱯᱨᱚᱵᱞᱮᱢ ᱵᱟᱭ ᱦᱩᱭᱩᱜ ᱠᱟᱱᱟ᱾ ᱛᱚ ᱱᱤᱛᱚᱜ ᱜᱮ ᱥᱚᱨᱠᱟᱨ ᱨᱤᱠᱩᱭᱮᱥᱴ ᱛᱟᱦᱮᱱ ᱠᱟᱱᱟ ᱟᱵᱚ ᱪᱟᱹᱥᱤ ᱠᱚ ᱞᱟᱹᱜᱤᱫ ᱛᱮ ᱥᱤᱛᱚᱲ ᱵᱷᱚᱸᱰᱟᱨ ᱟᱨ ᱥᱟᱨᱚ, ᱮᱸᱰᱮ ᱠᱷᱚᱱ ᱛᱮᱱᱟᱜ ᱫᱟᱜ, ᱡᱚᱛᱚ ᱞᱮᱠᱟᱱ ᱥᱩᱵᱤᱫᱷᱟᱭ ᱵᱤᱱ᱾ ᱪᱮᱫᱟᱜ ᱥᱮ ᱢᱟᱲᱟᱝ ᱡᱟᱦᱟᱸ ᱞᱮᱠᱟ ᱯᱨᱚᱵᱞᱮᱢ ᱟᱠᱟᱱᱟ, ᱚᱱᱠᱟ ᱟᱜᱟᱢᱤ ᱫᱤᱱ ᱨᱮ ᱟᱞᱚ ᱯᱨᱚᱵᱞᱮᱢ ᱦᱩᱭᱩᱜ ᱢᱟ, ᱮᱴᱟᱜ ᱨᱟᱡᱽᱡᱚ ᱩᱯᱚᱨᱮ ᱟᱞᱚ ᱰᱤᱯᱮᱱᱰ ᱵᱚ ᱛᱟᱦᱮᱱ ᱢᱟ, ᱵᱟᱦᱨᱮ ᱠᱷᱚᱱ ᱢᱟᱞ ᱟᱞᱚ ᱦᱤᱡᱩᱜ ᱢᱟ᱾ ᱟᱵᱚ ᱱᱚᱰᱮ ᱥᱤᱛᱚᱲ ᱵᱷᱚᱸᱰᱟᱨ ᱵᱮᱱᱟᱣ ᱵᱤᱱ, ᱢᱟᱞ ᱥᱴᱚᱠ ᱛᱟᱦᱮᱱᱟ, ᱟᱹᱞᱩ ᱨᱮᱴ ᱦᱚᱸ ᱵᱟᱭ ᱵᱟᱲᱦᱟᱜᱼᱟ᱾ ᱛᱚ ᱟᱵᱚ ᱱᱤᱡᱮ ᱜᱮᱵᱚ ᱪᱟᱥᱟ ᱟᱨ ᱟᱵᱚ ᱜᱮᱵᱚ ᱡᱚᱢᱟ᱾ ᱛᱚ ᱡᱚᱛᱚ ᱦᱚᱲ ᱱᱟᱭ ᱨᱮ ᱱᱟᱯᱟᱭ ᱨᱮᱜᱮ ᱵᱚ ᱛᱟᱦᱮᱱᱟ᱾ ᱛᱚ ᱡᱟᱦᱟᱸ ᱛᱤᱱᱟᱹᱜ ᱞᱤᱧ ᱢᱮᱱᱟ, ᱤᱱᱟᱹᱜ ᱜᱮ ᱠᱚᱢ ᱦᱩᱭᱩᱜᱼᱟ᱾ ᱛᱚ ᱡᱟᱦᱟᱸ ᱛᱤᱱᱟᱹᱜ ᱠᱟᱛᱷᱟ ᱨᱮ ᱠᱟᱛᱷᱟ ᱢᱟ ᱵᱟᱭ ᱪᱟᱵᱟᱜ ᱜᱮᱭᱟ᱾ ᱛᱚ ᱱᱤᱛᱚᱜ ᱜᱮ ᱨᱤᱠᱩᱭᱮᱥᱴ ᱛᱟᱦᱮᱱ ᱠᱟᱱᱟ ᱢᱟᱱᱭᱚᱵᱚᱨ ᱥᱨᱤᱡᱩᱠᱛᱚ ᱢᱳᱦᱚᱱ ᱥᱟᱨ ᱛᱟᱹᱠᱤᱱ, ᱪᱟᱹᱥᱤ ᱩᱯᱨᱮ ᱢᱮᱫ ᱠᱚᱭᱚᱜ ᱵᱤᱱ ᱟᱨ ᱚᱱᱠᱟ ᱵᱮᱥ ᱵᱮᱥ ᱡᱳᱡᱚᱱᱟ ᱠᱚ ᱟᱹᱜᱩᱭ ᱵᱤᱱ, ᱡᱟᱦᱟᱸ ᱞᱮᱠᱟᱛᱮ ᱟᱵᱚ ᱳᱰᱤᱥᱟ ᱨᱮᱱᱟᱜ ᱯᱷᱟᱭᱫᱟ ᱦᱩᱭᱩᱜᱼᱟ, ᱡᱚᱛᱚ ᱦᱚᱲ ᱠᱚ ᱞᱟᱹᱜᱤᱫ ᱛᱮ ᱱᱟᱯᱟᱭ ᱦᱩᱭᱩᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱮᱞᱤᱧ ᱢᱩᱪᱟᱹᱫᱮᱜᱼᱟ ᱟᱹᱞᱤᱧᱟᱜ ᱠᱷᱟᱴᱚ ᱢᱚᱪᱟᱛᱮ, ᱟᱨ ᱡᱚᱛᱚ ᱦᱚᱲ ᱠᱚᱜᱮ ᱡᱚᱦᱟᱨ ᱜᱮ᱾